ᱦᱳᱭ, ᱥᱟᱱᱟᱢ ᱠᱚᱜᱮ ᱡᱚᱦᱟᱨ᱾ ᱟᱞᱮ ᱛᱮᱦᱮᱧ ᱱᱚᱣᱟ ᱢᱟᱨᱪᱟᱜᱚᱲᱟ ᱟᱹᱛᱩ ᱨᱮ ᱢᱮᱱᱟᱜ ᱞᱮᱭᱟ, ᱥᱩᱴᱤᱝ ᱥᱮᱴ ᱨᱮ᱾ ᱛᱚ, ᱱᱚᱜᱼᱚ ᱱᱟ ᱵᱟᱦᱟ ᱵᱟᱜᱟᱱ ᱨᱮᱜᱮ ᱱᱤᱛᱚᱜ ᱢᱮᱱᱟᱜ ᱞᱮᱭᱟ, ᱟᱹᱰᱤᱜᱟᱱ ᱚᱰᱤᱭᱮᱱᱥ ᱠᱚ ᱢᱮᱱᱟᱜ ᱠᱚᱣᱟ᱾ ᱛᱚ, ᱟᱹᱰᱤ ᱡᱳᱨᱥᱳᱨ ᱞᱮ ᱪᱷᱩᱴᱟᱹᱣ ᱠᱟᱱᱟ ᱟᱞᱮᱭᱟᱜ ᱢᱤᱫᱴᱟᱝ RMM creation channel ᱯᱟᱦᱴᱟ ᱠᱷᱚᱱᱟᱜ᱾ ᱛᱚ, ᱥᱟᱱᱟᱢ ᱠᱚᱜᱮ ᱯᱮ ᱧᱮᱞᱮᱫ ᱛᱟᱵᱚᱱᱟ, ᱟᱹᱰᱤᱜᱟᱱ ᱱᱩᱠᱩ ᱚᱰᱤᱭᱮᱱᱥ ᱠᱚ ᱢᱮᱱᱟᱜ ᱠᱚᱣᱟ᱾ ᱛᱚ, ᱢᱤᱫᱴᱟᱝ ᱥᱮᱨᱮᱧ ᱥᱩᱴᱤᱝ ᱪᱟᱹᱞᱩ ᱠᱟᱱᱟ, ᱱᱚᱣᱟ ᱫᱚ ᱤᱧ ᱢᱟ ᱞᱟᱛᱟᱨ ᱴᱚᱞᱟ ᱢᱟᱹᱨᱰᱤ ᱠᱤᱥᱟᱹᱬ ᱜᱩᱛᱤ ᱠᱚᱲᱟ, ᱟᱢ ᱢᱟ ᱪᱮᱛᱟᱱ ᱴᱚᱞᱟ ᱠᱤᱥᱠᱩ ᱨᱟᱯᱟᱡᱽ ᱠᱟᱹᱲᱢᱤ ᱠᱩᱲᱤ᱾ ᱛᱚ, ᱟᱹᱰᱤ ᱡᱳᱨᱥᱳᱨ ᱨᱮ ᱪᱷᱩᱴᱟᱹᱣ ᱠᱟᱱᱟ, ᱥᱤᱛᱩᱝ ᱦᱚᱸ ᱥᱤᱛᱩᱝ ᱠᱟᱱᱟ᱾ ᱛᱚ, ᱚᱱᱠᱟᱜᱮ ᱥᱤᱛᱩᱝ ᱡᱟᱹᱯᱩᱫ ᱟᱨ ᱨᱟᱵᱟᱝ ᱠᱚᱦᱚᱸ ᱵᱟᱞᱮ ᱵᱟᱛᱟᱣᱮᱫᱼᱟ, ᱱᱚᱣᱟ ᱜᱮᱞᱮ ᱪᱷᱩᱴᱟᱹᱣ ᱟᱠᱟᱱ ᱜᱮᱭᱟ᱾ ᱛᱚ, ᱥᱟᱱᱟᱢ ᱠᱚᱯᱮ ᱧᱮᱞᱮᱫ ᱛᱟᱵᱚᱱᱟ ᱟᱹᱰᱤᱜᱟᱱ᱾ ᱥᱤᱱᱟᱨᱤ ᱥᱮᱱ ᱠᱚ ᱫᱮᱠᱷᱟᱣ ᱧᱚᱜ ᱟᱠᱚ ᱢᱮ, ᱥᱤᱱᱟᱨᱤ ᱟᱵᱚ ᱥᱮᱫᱟᱜ ᱥᱤᱱᱟᱨᱤ᱾ ᱱᱚᱜᱼᱚ ᱱᱚᱣᱟ ᱥᱤᱱᱟᱨᱤ ᱠᱚ ᱦᱟᱸᱜ ᱨᱟᱠᱟᱵᱮᱫᱼᱟ ᱞᱮ᱾ ᱫᱮᱭᱟ ᱠᱟᱛᱮ ᱠᱚ ᱦᱮᱡ ᱟᱠᱟᱱᱟ᱾ ᱦᱚᱸ, ᱱᱚᱜᱼᱚ ᱱᱚᱝᱠᱟ ᱟᱹᱰᱤ ᱠᱚᱴᱨᱟ ᱨᱮᱸᱜᱮᱡ ᱛᱮᱛᱟᱝ ᱟᱨ ᱡᱚᱛᱚᱣᱟᱜ ᱜᱮ᱾ ᱟᱫᱚ ᱟᱥᱟᱭᱟᱞᱮ ᱟᱯᱮ ᱨᱟᱹᱥᱠᱟᱹᱭᱟᱯᱮ, ᱡᱚᱛᱚ ᱦᱚᱲ ᱯᱮ ᱧᱮᱞᱟ, ᱡᱚᱛᱚ ᱦᱚᱲ ᱠᱚᱯᱮ ᱨᱟᱹᱥᱠᱟᱹᱭᱟ᱾ ᱠᱩᱥᱤᱭᱟᱜ ᱠᱷᱟᱱ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱛᱟᱵᱚᱱ ᱯᱮ ᱟᱞᱮᱭᱟᱜ ᱤᱭᱩᱴᱩᱵᱽ ᱪᱮᱱᱮᱞ᱾ ᱛᱚ ᱟᱞᱮ ᱦᱚᱸ ᱱᱚᱝᱠᱟ ᱟᱨᱚ ᱟᱜᱟᱢ ᱫᱤᱱ ᱨᱮ ᱱᱟᱯᱟᱭ ᱱᱟᱯᱟᱭ ᱵᱷᱤᱰᱤᱭᱳ ᱟᱹᱜᱩ ᱠᱟᱛᱮ ᱞᱮ ᱦᱤᱡᱩᱜᱼᱟ ᱟᱨ ᱧᱮᱞ ᱦᱚᱪᱚ ᱯᱮ ᱛᱟᱵᱚᱱᱟᱞᱮ᱾ ᱴᱷᱤᱠ ᱜᱮᱭᱟ᱾ ᱛᱚ ᱟᱵᱚ ᱱᱩᱭ ᱟᱵᱚᱭᱤᱡ ᱯᱨᱚᱰᱭᱩᱥᱚᱨ ᱜᱚᱢᱠᱮ, ᱟᱨ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱦᱮᱸ᱾ ᱟᱫᱚ ᱠᱟᱹᱢᱤ ᱠᱚᱫᱚ ᱦᱟᱸᱜ ᱟᱹᱰᱤ ᱡᱳᱨᱥᱳᱨ ᱜᱮ ᱛᱟᱵᱚ᱾ ᱦᱚᱸ, ᱠᱟᱹᱢᱤ ᱫᱚ ᱯᱟᱠᱷᱟᱯᱟᱠᱷᱤ ᱚᱱᱠᱟ 70% ᱪᱟᱵᱟ ᱦᱩᱭ ᱟᱠᱟᱱᱟ᱾ ᱟᱪᱪᱷᱟ᱾ ᱟᱨ ᱱᱤᱛᱚᱜ ᱟᱞᱮ ᱠᱚ ᱱᱚᱣᱟ ᱥᱩᱴᱤᱝ, ᱟᱵᱚ ᱱᱟᱦᱟᱜ ᱡᱟᱦᱟᱸ ᱵᱚ ᱥᱩᱴᱤᱝᱮᱜᱼᱟ, ᱦᱳᱭ, ᱦᱳᱭ᱾ ᱱᱚᱣᱟ ᱢᱟᱨᱪᱟᱜᱚᱲᱟ ᱨᱤᱱ ᱟᱹᱛᱩ ᱨᱤᱱ ᱦᱚᱲ ᱠᱚᱦᱚᱸ ᱟᱹᱰᱤ ᱠᱚ ᱜᱚᱲᱚ ᱟᱠᱟᱫ ᱵᱚᱱᱟ᱾ ᱦᱳᱭ, ᱦᱳᱭ, ᱟᱹᱰᱤᱜᱟᱱ ᱥᱟᱦᱟᱡᱽᱡᱚ, ᱟᱹᱰᱤᱜᱟᱱ ᱥᱚᱦᱚᱫ ᱦᱳᱭ, ᱟᱹᱰᱤᱜᱟᱱ ᱠᱚ ᱛᱮ ᱥᱚᱦᱚᱫ ᱟᱠᱟᱫ ᱵᱚᱱᱟ᱾ ᱠᱟᱹᱢᱤ ᱫᱚ ᱦᱟᱸᱜ ᱯᱨᱟᱭ ᱦᱩᱭ ᱤᱫᱤ ᱠᱟᱜᱼᱟ ᱵᱚ᱾ ᱛᱮᱦᱮᱧ ᱫᱚ ᱦᱟᱸᱜ ᱯᱷᱟᱭᱱᱟᱞ ᱨᱟᱣᱩᱱᱰ ᱨᱮᱞᱮ ᱥᱮᱴᱮᱨ ᱟᱠᱟᱱ ᱛᱟᱵᱚᱱᱟ᱾ ᱛᱮᱦᱮᱧ ᱫᱚ ᱱᱟᱦᱟᱜ ᱢᱩᱪᱟᱹᱫᱚᱜ ᱠᱟᱱᱟ, ᱛᱮᱦᱮᱧ ᱵᱚᱱ ᱪᱟᱵᱟᱭᱟ, ᱛᱮᱦᱮᱧ ᱥᱩᱨ ᱫᱤᱱ ᱵᱷᱤᱛᱤᱨ ᱨᱮᱜᱮ ᱵᱚᱱ ᱧᱮᱞ ᱦᱚᱪᱚ ᱠᱚᱣᱟ ᱢᱮᱱᱛᱮ ᱟᱥᱟ᱾ ᱦᱚᱸ, ᱱᱚᱣᱟ ᱢᱟᱥ ᱦᱚᱸ ᱚᱱᱟ ᱤᱞᱮᱠᱥᱚᱱ ᱯᱩᱨᱵᱚ ᱨᱮᱜᱮ ᱱᱚᱣᱟ ᱵᱷᱤᱰᱤᱭᱳ ᱫᱚ ᱱᱟᱦᱟᱜ ᱨᱤᱞᱤᱡᱚᱜᱼᱟ᱾ ᱨᱤᱞᱤᱡᱚᱜᱼᱟ, ᱟᱪᱪᱷᱟ᱾ ᱴᱷᱤᱠ ᱜᱮᱭᱟ᱾ ᱦᱚᱸ, ᱴᱷᱤᱠ ᱜᱮᱭᱟ, ᱢᱟ᱾ ᱦᱚᱸ, ᱢᱟ ᱡᱚᱦᱟᱨ ᱜᱮ᱾